ᱡᱟᱦᱟᱸ ᱫᱚ ᱡᱚᱢᱢᱩ ᱠᱟᱥᱢᱤᱨ ᱨᱮ ᱱᱤᱛ ᱟᱨᱦᱚᱸ ᱧᱮᱞ ᱧᱟᱢᱚᱜ ᱠᱟᱱᱟ ᱴᱮᱨᱚᱨᱤᱥᱴ ᱠᱚᱣᱟᱜ ᱵᱟᱹᱲᱤᱡ ᱠᱟᱹᱨᱫᱷᱟᱹᱱᱤ, ᱡᱟᱦᱟᱸ ᱠᱷᱟᱹᱛᱤᱨ ᱛᱮ ᱚᱸᱰᱮ ᱱᱤᱛᱚᱜ ᱥᱟᱨᱪ ᱚᱵᱷᱤᱭᱟᱱ ᱦᱚᱸᱠᱚ ᱮᱛᱚᱦᱚᱵ ᱠᱟᱫᱟ᱾ ᱟᱨ ᱱᱚᱣᱟ ᱜᱷᱚᱴᱚᱱ ᱫᱚ ᱡᱚᱢᱢᱩ ᱠᱟᱥᱢᱤᱨ ᱨᱮᱱᱟᱜ ᱵᱩᱫᱽᱜᱟᱢ ᱨᱮ ᱴᱮᱨᱚᱨᱤᱥᱴ ᱟᱨ ᱯᱷᱟᱹᱫ ᱠᱚ ᱛᱟᱞᱟᱨᱮ ᱮᱱᱠᱟᱣᱩᱱᱴᱟᱨ ᱦᱩᱭ ᱠᱟᱱᱟ᱾ ᱟᱨ ᱱᱚᱣᱟ ᱮᱱᱠᱟᱣᱩᱱᱴᱟᱨ ᱨᱮ ᱯᱮᱭᱟ ᱴᱮᱨᱚᱨᱤᱥᱴ ᱠᱚ ᱜᱚᱡ ᱦᱚᱪᱚ ᱟᱠᱟᱱᱟ ᱟᱨ ᱜᱚᱡ ᱦᱚᱪᱚ ᱟᱠᱟᱱ ᱴᱮᱨᱚᱨᱤᱥᱴ ᱴᱷᱮᱱ ᱠᱷᱚᱱ ᱟᱹᱰᱤ ᱜᱟᱱ ᱦᱟᱛᱤᱭᱟᱨ ᱟᱨ ᱵᱟᱹᱨᱩᱫ ᱠᱚ ᱧᱟᱢ ᱟᱠᱟᱫᱟ᱾ ᱠᱷᱚᱵᱚᱨ ᱞᱮᱠᱟᱛᱮ ᱵᱟᱲᱟᱭ ᱧᱟᱢ ᱟᱠᱟᱱᱟ ᱡᱮ ᱩᱱᱠᱩ ᱫᱚ ᱡᱮᱭᱥᱮ ᱢᱚᱦᱚᱢᱢᱚᱫᱽ ᱨᱮᱱ ᱛᱟᱦᱮᱸ ᱠᱟᱱᱟ ᱠᱚ ᱟᱨ ᱠᱟᱥᱢᱤᱨ ᱨᱮᱱ IGP ᱞᱟᱹᱭ ᱟᱠᱟᱫᱟᱭ ᱡᱮ ᱴᱮᱨᱚᱨᱤᱥᱴ ᱴᱷᱮᱱ ᱠᱷᱚᱱ ᱟᱭᱢᱟ ᱦᱟᱛᱤᱭᱟᱨ ᱟᱨ ᱵᱟᱹᱨᱩᱫ ᱠᱚ ᱧᱟᱢ ᱟᱠᱟᱱᱟ ᱟᱨ ᱮᱱᱠᱟᱣᱩᱱᱴᱟᱨ ᱨᱮ ᱜᱚᱡ ᱟᱠᱟᱱ ᱴᱮᱨᱚᱨᱤᱥᱴ ᱤᱫᱤ ᱠᱟᱛᱮ ᱦᱚᱸ ᱛᱩᱱᱠᱷᱤ ᱪᱟᱞᱟᱜ ᱠᱟᱱᱟ᱾ ᱮᱱᱠᱟᱣᱩᱱᱴᱟᱨ ᱜᱷᱚᱴᱚᱱ ᱵᱟᱵᱚᱫ ᱛᱮ ᱥᱟᱨᱪ ᱚᱯᱟᱨᱮᱥᱚᱱ ᱦᱚᱸ ᱛᱚᱸᱜᱮ ᱨᱮᱜᱮ ᱢᱮᱱᱟᱜᱼᱟ᱾